ᱵᱤᱨᱵᱷᱩᱢ ᱡᱮᱞᱟ ᱨᱮᱱᱟᱜ ᱵᱟᱦᱟ ᱠᱤᱥᱠᱩ ᱧᱩᱛᱩᱢᱟᱱ ᱢᱤᱫ ᱠᱩᱸᱭᱰᱤ ᱢᱤᱨᱩ ᱥᱟᱶᱛᱮ ᱢᱤᱫᱴᱟᱝ ᱥᱠᱩᱞ ᱨᱮᱱ ᱢᱟᱪᱮᱛ ᱱᱟᱦᱟᱜ ᱱᱚᱝᱠᱟ ᱵᱮᱵᱟᱹᱲᱤᱡ ᱱᱟᱦᱟᱪᱟᱨ ᱠᱟᱛᱮ ᱥᱟᱛ ᱥᱮᱫ ᱮ ᱠᱩᱴᱨᱟᱹ ᱠᱮᱫᱮᱭᱟ᱾ ᱟᱯᱮ ᱱᱚᱣᱟ ᱦᱚᱸᱯᱮ ᱵᱟᱲᱟᱭ ᱜᱮᱭᱟ᱾ ᱟᱵᱚ ᱥᱟᱱᱛᱟᱞ ᱦᱚᱯᱚᱱ ᱥᱟᱶᱛᱮ ᱱᱚᱝᱠᱟ ᱫᱩᱨᱜᱷᱚᱴᱚᱱ ᱜᱷᱚᱴᱟᱜ ᱠᱟᱱᱟ, ᱢᱮᱱᱠᱷᱟᱱ ᱟᱵᱚ ᱫᱚ ᱜᱟᱯᱟ ᱞᱮᱱᱠᱷᱟᱡ ᱜᱮᱵᱚᱱ ᱦᱤᱲᱤᱧᱟ ᱟᱵᱚ ᱥᱟᱶᱛᱮ ᱪᱮᱫ ᱜᱷᱚᱴᱟᱣ ᱠᱟᱱᱟ᱾ ᱵᱩᱡᱷᱟᱹᱣ ᱫᱟᱯᱮ? ᱛᱚᱵᱮ ᱵᱤᱨᱵᱷᱩᱢ ᱡᱮᱞᱟ ᱨᱮ ᱡᱟᱦᱟᱸ ᱜᱷᱚᱴᱚᱱᱟᱴᱟ ᱜᱷᱚᱴᱟᱣ ᱞᱮᱱᱟ ᱟᱵᱚᱨᱮᱱ ᱵᱟᱦᱟ ᱢᱟᱹᱭ ᱛᱤᱨᱞᱟᱹ ᱦᱚᱯᱚᱱ ᱥᱟᱶᱛᱮ, ᱚᱱᱟ ᱦᱚᱸ ᱱᱟᱦᱟᱜ ᱵᱚᱱ ᱦᱤᱲᱤᱧ ᱪᱩᱠᱟᱹᱣ ᱟᱠᱟᱫ ᱜᱮᱭᱟ᱾ ᱛᱚ ᱤᱧ ᱢᱮᱱᱟ ᱱᱚᱣᱟ ᱜᱮ, ᱡᱮ ᱵᱚᱞᱮ ᱵᱟᱝᱜᱟᱞᱤ ᱠᱮᱥ ᱡᱩᱫᱤ ᱠᱚ ᱨᱤᱳᱯᱮᱱᱮᱫ ᱠᱟᱱ ᱠᱷᱟᱡ, ᱟᱨ ᱡᱩᱫᱤ ᱩᱱᱠᱩ ᱟᱥᱟᱢᱤ ᱡᱟᱦᱟᱸᱭ ᱠᱟᱱᱟ ᱠᱚ ᱥᱟᱡᱟ ᱠᱚ ᱮᱢ ᱫᱟᱲᱮᱭᱟᱠᱚ ᱠᱟᱱ ᱠᱷᱟᱡ, ᱡᱟᱦᱟᱸᱭ ᱱᱚᱣᱟ ᱨᱮ ᱤᱱᱵᱷᱚᱞᱵᱷ ᱠᱟᱛᱮ ᱠᱮᱥ ᱫᱟᱵᱟᱣ ᱥᱮᱱᱟᱜ, ᱠᱮᱥ ᱱᱚᱨᱢᱟᱞ ᱥᱮᱱᱟᱜ, ᱠᱮᱥ ᱫᱩᱨᱵᱚᱞ ᱥᱮᱱᱟᱜ ᱠᱚ ᱪᱮᱥᱴᱟᱭᱮᱫᱟ, ᱥᱮᱸᱫᱽᱨᱟ ᱧᱟᱢ ᱠᱟᱛᱮ, ᱥᱮᱸᱫᱽᱨᱟ ᱛᱩᱫ ᱠᱟᱛᱮ ᱩᱱᱠᱩ ᱦᱚᱸ ᱨᱤᱛᱤᱢᱚᱛᱚᱱ ᱵᱷᱟᱵᱮ ᱥᱟᱡᱟ ᱮᱢᱟ ᱠᱚ ᱡᱟᱹᱨᱩᱲ ᱠᱟᱱᱟ᱾ ᱛᱚ ᱭᱟᱨ ᱜᱟᱛᱮ ᱠᱚ, ᱱᱩᱠᱩ ᱡᱟᱦᱟᱸᱭ ᱥᱟᱭᱤᱰ ᱨᱮ ᱥᱠᱨᱤᱱ ᱨᱮᱯᱮ ᱧᱮᱞ ᱧᱟᱢᱮᱫ ᱠᱚᱣᱟ, ᱱᱩᱠᱩ ᱫᱚ ᱟᱹᱰᱤ ᱞᱟᱹᱴᱩ ᱞᱟᱹᱴᱩ ᱯᱩᱞᱤᱥ ᱚᱫᱷᱤᱠᱟᱨᱤ ᱯᱚᱫᱽ ᱨᱮᱠᱚ ᱛᱟᱦᱮᱸ ᱠᱟᱱᱟ᱾ ᱛᱚ ᱱᱩᱠᱩᱣᱟᱜ ᱛᱮᱦᱮᱧ ᱥᱟᱥᱯᱮᱱᱰ ᱦᱩᱭ ᱠᱟᱱᱟ᱾ ᱯᱚᱥᱪᱤᱢ ᱵᱟᱝᱞᱟ ᱯᱚᱱᱚᱛ ᱨᱮᱱ ᱡᱟᱦᱟᱸᱭ ᱢᱩᱠᱷᱭᱚᱢᱚᱱᱛᱨᱤ ᱥᱩᱵᱷᱮᱱᱫᱩ ᱚᱫᱷᱤᱠᱟᱨᱤ ᱥᱟᱥᱯᱮᱱᱰ ᱠᱮᱫ ᱠᱚᱣᱟᱭ᱾ ᱪᱮᱫᱟᱜ ᱮ ᱥᱟᱥᱯᱮᱱᱰ ᱠᱮᱫ ᱠᱚᱣᱟ? ᱟᱹᱰᱤ ᱢᱟᱨᱟᱝ ᱠᱟᱨᱚᱱ ᱢᱮᱱᱟᱜᱼᱟ, ᱟᱹᱰᱤ ᱢᱟᱨᱟᱝ ᱵᱟᱡᱟᱭ ᱢᱮᱱᱟᱜᱼᱟ᱾ ᱜᱟᱛᱮ ᱠᱚ, ᱟᱵᱚ ᱵᱚᱱ ᱵᱟᱲᱟᱭ ᱜᱮᱭᱟ, ᱪᱟᱞᱟᱣᱮᱱ ᱵᱚᱪᱷᱚᱨ ᱠᱳᱞᱠᱟᱛᱟ ᱨᱮ ᱢᱤᱫᱴᱟᱝ ᱜᱷᱚᱴᱚᱱᱟ ᱜᱷᱚᱴᱟᱣ ᱞᱮᱱᱟ ᱟᱨᱡᱤ ᱠᱚᱨ ᱢᱮᱰᱤᱠᱮᱞ ᱠᱚᱞᱮᱡᱽ ᱨᱮ᱾ ᱢᱤᱫᱴᱟᱝ ᱛᱤᱨᱞᱟᱹ ᱦᱚᱯᱚᱱ ᱵᱟᱝᱜᱟᱞᱤ ᱠᱩᱲᱤ ᱜᱤᱫᱽᱨᱟᱹ ᱥᱟᱶᱛᱮ ᱵᱮᱵᱟᱹᱲᱤᱡ ᱱᱟᱦᱟᱪᱟᱨ ᱠᱟᱹᱢᱤ ᱠᱟᱛᱮ ᱱᱟᱦᱟᱜ ᱠᱚ ᱜᱚᱡ ᱜᱤᱰᱤ ᱞᱮᱫᱮᱭᱟ, ᱟᱯᱮ ᱯᱮ ᱵᱟᱲᱟᱭ ᱜᱮᱭᱟ᱾ ᱛᱚᱵᱮ ᱚᱱᱟ ᱡᱟᱦᱟᱸ ᱜᱷᱚᱴᱚᱱᱟᱴᱟ ᱜᱷᱚᱴᱟᱣ ᱞᱮᱱᱟ, ᱚᱱᱟ ᱜᱷᱚᱴᱚᱱᱟ ᱨᱮ ᱱᱩᱠᱩ ᱡᱟᱦᱟᱸᱭ ᱯᱮᱭᱟ ᱯᱩᱞᱤᱥ ᱚᱯᱷᱤᱥᱟᱨ ᱠᱟᱱᱟ ᱠᱚ, ᱱᱩᱠᱩᱣᱟᱜ ᱫᱟᱭᱤᱛᱛᱚ ᱨᱮᱜᱮ ᱛᱟᱦᱮᱸ ᱠᱟᱱᱟ᱾ ᱵᱩᱡᱷᱟᱹᱣ ᱫᱟᱯᱮ? ᱛᱤᱦᱤᱧ ᱚᱱᱟ ᱠᱮᱥ ᱴᱷᱤᱠ ᱴᱷᱟᱠ ᱵᱟᱝ ᱠᱚ ᱪᱟᱞᱟᱣ ᱫᱟᱲᱮᱭᱟᱫᱟ, ᱥᱮ ᱛᱚᱫᱚᱱᱛᱚ ᱴᱷᱤᱠ ᱢᱚᱛᱚ ᱵᱟᱝ ᱠᱚ ᱠᱚᱨᱟᱣ ᱞᱮᱫᱟ, ᱮᱢᱚᱱ ᱠᱤ ᱚᱱᱟ ᱡᱟᱦᱟᱸ ᱠᱮᱥ ᱠᱟᱱᱟ, ᱫᱟᱵᱟᱣ ᱨᱮᱱᱟᱜ ᱠᱚ ᱠᱩᱨᱩᱢᱩᱴᱩ ᱞᱮᱫᱟ, ᱞᱚᱴᱚᱢ ᱨᱮᱱᱟᱜ ᱠᱚ ᱠᱩᱨᱩᱢᱩᱴᱩ ᱞᱮᱫᱟ᱾ ᱩᱱᱤ ᱡᱟᱦᱟᱸᱭ ᱛᱤᱨᱞᱟᱹ ᱦᱚᱯᱚᱱ ᱠᱩᱲᱤ ᱜᱤᱫᱽᱨᱟᱹ ᱨᱮᱱ ᱟᱡ ᱜᱚᱜᱚ ᱢᱮᱱᱟᱭᱟ, ᱩᱱᱤ ᱦᱚᱸ ᱫᱷᱟᱢᱠᱤ ᱠᱚ ᱮᱢᱟᱣᱟᱫᱮ ᱛᱟᱦᱮᱱᱟ, ᱥᱮ ᱜᱷᱩᱥ ᱮᱢᱟᱭ ᱥᱮᱱᱟᱜ ᱠᱚ ᱪᱮᱥᱴᱟ ᱞᱮᱫᱟ᱾ ᱟᱹᱰᱤ ᱛᱮ ᱫᱩᱠ ᱟᱨ ᱵᱷᱟᱵᱽᱱᱟ ᱨᱮᱱᱟᱜ ᱠᱟᱛᱷᱟ ᱠᱟᱱᱟ᱾ ᱜᱟᱛᱮ ᱠᱚ, ᱟᱵᱚ ᱵᱚᱱ ᱵᱟᱲᱟᱭ ᱜᱮᱭᱟ, ᱟᱵᱚ ᱥᱟᱱᱛᱟᱞ ᱥᱚᱢᱟᱡᱽ ᱨᱮᱦᱚᱸ ᱱᱚᱝᱠᱟ ᱜᱷᱚᱴᱚᱱᱟ ᱧᱮᱞ ᱪᱩᱠᱟᱹᱣ ᱟᱠᱟᱱ ᱜᱮᱭᱟ, ᱡᱟᱦᱟᱸ ᱫᱚ ᱵᱤᱨᱵᱷᱩᱢ ᱡᱮᱞᱟ ᱨᱮᱱᱟᱜ ᱵᱟᱦᱟ ᱠᱤᱥᱠᱩ ᱧᱩᱛᱩᱢᱟᱱ ᱢᱤᱫ ᱠᱩᱸᱭᱰᱤ ᱢᱤᱨᱩ ᱥᱟᱶᱛᱮ ᱢᱤᱫᱴᱟᱝ ᱥᱠᱩᱞ ᱨᱮᱱ ᱢᱟᱪᱮᱛ ᱱᱟᱦᱟᱜ ᱱᱚᱝᱠᱟ ᱵᱮᱵᱟᱹᱲᱤᱡ ᱱᱟᱦᱟᱪᱟᱨ ᱠᱟᱛᱮ ᱥᱟᱛ ᱥᱮᱫ ᱮ ᱠᱩᱴᱨᱟᱹ ᱠᱮᱫᱮᱭᱟ᱾ ᱟᱯᱮ ᱱᱚᱣᱟ ᱦᱚᱸᱯᱮ ᱵᱟᱲᱟᱭ ᱜᱮᱭᱟ᱾ ᱛᱚᱵᱮ ᱵᱚᱭᱦᱟ, ᱛᱤᱦᱤᱧ ᱡᱟᱦᱟᱸ ᱪᱟᱞᱟᱣᱮᱱ ᱵᱚᱪᱷᱚᱨ ᱨᱮᱱᱟᱜ ᱚᱱᱟ ᱟᱨᱡᱤ ᱠᱚᱨ ᱦᱚᱥᱯᱤᱴᱟᱞ ᱨᱮᱱᱟᱜ ᱡᱟᱦᱟᱸ ᱠᱮᱥ ᱠᱟᱱᱟ, ᱚᱱᱟ ᱨᱤᱳᱯᱮᱱ ᱠᱟᱛᱮ ᱩᱱᱠᱩ ᱡᱟᱦᱟᱸᱭ ᱠᱚ ᱯᱩᱞᱤᱥ ᱠᱚᱨᱢᱤ ᱡᱚᱲᱤᱛᱚ ᱠᱚ ᱛᱟᱦᱮᱸ ᱠᱟᱱᱟ ᱚᱱᱟ ᱠᱮᱥ ᱨᱮ, ᱛᱚᱫᱚᱱᱛᱚ ᱴᱷᱤᱠ ᱵᱟᱝ ᱠᱚᱨᱟᱣ ᱠᱷᱟᱹᱛᱤᱨ ᱛᱮ, ᱤᱱᱠᱩᱣᱟᱨᱤ ᱴᱷᱤᱠ ᱵᱟᱝ ᱠᱚᱨᱟᱣ ᱠᱷᱟᱹᱛᱤᱨ ᱛᱮ, ᱴᱟᱠᱟ ᱯᱚᱭᱥᱟ ᱜᱷᱩᱥ ᱮᱢ ᱞᱟᱹᱜᱤᱫ, ᱚᱱᱟ ᱠᱷᱟᱹᱛᱤᱨ ᱛᱮ ᱩᱱᱠᱩ ᱯᱩᱞᱤᱥ ᱚᱯᱷᱤᱥᱟᱨ ᱠᱚ ᱜᱩᱱᱟᱹᱱᱚᱜ ᱠᱟᱱ ᱛᱟᱦᱮᱱᱟ, ᱦᱚᱭᱛᱳ ᱟᱵᱚ ᱫᱚ ᱱᱚᱣᱟ ᱠᱮᱥ ᱡᱟᱦᱟᱸ ᱠᱟᱱᱟ, ᱥᱤᱵᱤᱟᱭ ᱟᱜ ᱦᱟᱛ ᱨᱮᱵᱚᱱ ᱮᱢᱟᱣ ᱠᱚᱣᱟ ᱟᱨ ᱪᱩᱯᱪᱟᱯ ᱟᱵᱚ ᱫᱚ ᱢᱩ ᱨᱮ ᱥᱩᱱᱩᱢ ᱞᱟᱜᱟᱣ ᱠᱟᱛᱮ ᱵᱚᱱ ᱡᱟᱹᱯᱤᱫ ᱠᱟᱜᱼᱟ᱾ ᱦᱚᱭᱛᱳ ᱯᱟᱥᱮᱡ ᱱᱚᱣᱟ ᱠᱚ ᱦᱩᱫᱤᱥ ᱠᱟᱱ ᱛᱟᱦᱮᱱᱟ᱾ ᱩᱱ ᱚᱠᱛᱚ ᱨᱮᱫᱚ ᱛᱨᱤᱱᱢᱩᱞ ᱥᱚᱨᱠᱟᱨᱮ ᱛᱟᱦᱮᱸ ᱠᱟᱱᱟ, ᱢᱚᱢᱚᱛᱟ ᱵᱮᱱᱟᱨᱡᱤ ᱢᱩᱠᱷᱭᱚᱢᱚᱱᱛᱨᱤ᱾ ᱩᱱᱤᱭᱟᱜ ᱥᱚᱨᱠᱟᱨ ᱪᱟᱞᱟᱜ ᱚᱠᱛᱚ ᱨᱮᱜᱮ ᱱᱟᱦᱟᱜ ᱱᱚᱣᱟ ᱠᱚ ᱜᱷᱚᱴᱚᱱᱟ ᱫᱚ ᱜᱷᱚᱴᱟᱜ ᱠᱟᱱᱟ᱾ ᱛᱚᱵᱮ ᱩᱱᱠᱩ ᱵᱟᱠᱚ ᱵᱩᱡᱷᱟᱹᱣ ᱠᱟᱜᱼᱟ ᱡᱮ ᱫᱩᱵᱟᱨᱟ ᱱᱚᱣᱟ ᱨᱤᱯᱤᱴᱚᱜᱼᱟ ᱥᱮ ᱪᱤᱠᱟᱹᱜᱼᱟ, ᱚᱱᱟ ᱫᱚ ᱵᱟᱠᱚ ᱵᱩᱡᱷᱟᱹᱣ ᱠᱟᱜ ᱛᱟᱦᱮᱱᱟ᱾ ᱩᱱᱠᱩ ᱠᱚ ᱦᱩᱫᱤᱥᱚᱜ ᱠᱟᱱ ᱛᱟᱦᱮᱱᱟ ᱢᱚᱢᱚᱛᱟ ᱥᱚᱨᱠᱟᱨ ᱜᱮ ᱛᱟᱦᱮᱱᱟ, ᱡᱟᱦᱟᱸ ᱞᱮᱠᱟ ᱵᱚᱱ ᱠᱟᱹᱢᱤᱭᱟ ᱚᱱᱠᱟ ᱜᱮ ᱪᱟᱞᱟᱜᱼᱟ᱾ ᱢᱮᱱᱠᱷᱟᱱ ᱢᱟ ᱧᱮᱞ ᱛᱟᱵᱚᱱ ᱯᱮ, ᱥᱟᱹᱨᱤ ᱡᱤᱱᱤᱥ ᱨᱮᱱᱟᱜ ᱫᱚ ᱫᱟᱢ ᱢᱮᱱᱟᱜ ᱜᱮᱭᱟ᱾ ᱡᱩᱫᱤ ᱡᱟᱦᱟᱸᱭᱮ ᱵᱟᱹᱲᱤᱡ ᱮ ᱠᱟᱹᱢᱤᱭᱮᱫᱟ, ᱩᱱᱤᱭᱟᱜ ᱥᱟᱡᱟ ᱫᱚ ᱱᱤᱥᱪᱤᱛ ᱜᱮᱭᱟ᱾ ᱡᱩᱫᱤ ᱜᱟᱞᱟᱛ ᱮ ᱪᱮᱠᱟᱭᱮᱫᱟ, ᱚᱱᱟ ᱨᱮᱱᱟᱜ ᱠᱩᱲᱟᱹᱭ ᱦᱚᱸ ᱱᱤᱥᱪᱤᱛ ᱜᱮᱭᱟ᱾ ᱴᱷᱤᱠ ᱚᱱᱠᱟ ᱜᱮ ᱱᱩᱠᱩ ᱯᱩᱞᱤᱥ ᱚᱯᱷᱤᱥᱟᱨ ᱥᱟᱶᱛᱮ ᱦᱚᱸ ᱦᱩᱭ ᱟᱠᱟᱱᱟ, ᱡᱟᱦᱟᱸ ᱩᱱᱠᱩ ᱠᱚ ᱜᱟᱹᱞᱛᱤ ᱤᱫᱤ ᱟᱠᱟᱫᱼᱟ, ᱴᱷᱤᱠ ᱢᱚᱛᱚ ᱵᱟᱝ ᱠᱚ ᱛᱚᱫᱚᱱᱛᱚ ᱟᱠᱟᱫᱼᱟ, ᱟᱨ ᱚᱱᱟ ᱠᱮᱥ ᱥᱟᱶᱛᱮ ᱡᱚᱲᱤᱛᱚ ᱠᱚ ᱛᱟᱦᱮᱸ ᱠᱟᱱᱟ᱾ ᱢᱚᱢᱚᱛᱟᱣᱟᱜ ᱠᱟᱛᱷᱟ ᱟᱸᱡᱚᱢ ᱠᱟᱛᱮ ᱱᱚᱣᱟ ᱠᱮᱥ ᱫᱟᱯᱟᱞ ᱥᱟᱱᱟ ᱠᱚ ᱪᱮᱥᱴᱟ ᱞᱮᱫᱟ, ᱥᱟᱶᱛᱮ ᱠᱩᱲᱤ ᱜᱤᱫᱽᱨᱟᱹ ᱨᱮᱱ ᱟᱡ ᱜᱚᱜᱚ ᱦᱚᱸ ᱯᱚᱭᱥᱟ ᱮᱢᱟᱭ ᱠᱚ ᱪᱮᱥᱴᱟ ᱞᱮᱫᱟ, ᱜᱷᱩᱥ ᱮᱢᱟᱭ ᱠᱚ ᱪᱮᱥᱴᱟ ᱞᱮᱫᱟ᱾ ᱛᱤᱦᱤᱧ ᱪᱷᱟᱹᱛᱤᱠ ᱡᱟᱹᱛ ᱧᱮᱞ ᱠᱚᱯᱮ, ᱛᱤᱱᱟᱹᱜ ᱡᱳᱴ, ᱛᱤᱱᱟᱹᱜ ᱢᱤᱞ᱾ ᱛᱤᱦᱤᱧ ᱩᱱᱤ ᱛᱤᱨᱞᱟᱹ ᱦᱚᱯᱚᱱ ᱠᱩᱲᱤ ᱜᱤᱫᱽᱨᱟᱹ ᱛᱤᱦᱤᱧ ᱦᱟᱹᱨᱤᱡ ᱛᱮ ᱱᱮᱭᱟᱭ ᱵᱟᱭ ᱧᱟᱢ ᱟᱠᱟᱫᱼᱟ᱾ ᱟᱨ ᱵᱟᱭ ᱧᱟᱢ ᱟᱠᱟᱫ ᱠᱷᱟᱹᱛᱤᱨ ᱛᱮ ᱛᱤᱦᱤᱧ ᱚᱱᱟ ᱡᱟᱦᱟᱸ ᱠᱮᱥ ᱠᱟᱱᱟ ᱟᱨᱡᱤ ᱠᱚᱨ ᱦᱚᱥᱯᱤᱴᱟᱞ ᱨᱮᱱᱟᱜ, ᱫᱚᱵᱟᱨᱟ ᱨᱤᱳᱯᱮᱱ ᱠᱮᱫᱟ ᱠᱚ᱾ ᱨᱤᱳᱯᱮᱱ ᱠᱟᱛᱮ ᱡᱟᱦᱟᱸᱭ ᱡᱟᱦᱟᱸᱭ ᱯᱩᱞᱤᱥ ᱠᱚᱨᱢᱤ ᱡᱚᱲᱤᱛᱚ ᱠᱚ ᱛᱟᱦᱮᱸ ᱠᱟᱱᱟ, ᱡᱟᱦᱟᱸ ᱛᱤᱱᱟᱹᱜ ᱜᱮ ᱢᱮᱱᱟᱜ ᱠᱚᱣᱟ, ᱡᱟᱦᱟᱸᱭ ᱜᱚᱜᱚᱡ ᱠᱟᱱᱟᱭ, ᱩᱱᱤ ᱫᱚ ᱧᱩᱛᱩᱢ ᱫᱚ ᱠᱟᱱ ᱛᱟᱭᱟ ᱥᱚᱧᱡᱚᱭ, ᱧᱩᱛᱩᱢ ᱟᱸᱡᱚᱢᱚᱜ ᱠᱟᱱᱟ ᱥᱚᱧᱡᱚᱭ ᱪᱳᱣᱫᱷᱩᱨᱤ, ᱱᱚᱝᱠᱟ ᱜᱮ ᱛᱟᱦᱮᱸ ᱠᱟᱱ ᱛᱟᱭᱟ᱾ ᱛᱚ ᱡᱟᱭᱦᱳᱠ, ᱩᱱᱤ ᱥᱯᱚᱥᱴᱚ ᱠᱞᱤᱭᱟᱨ ᱮ ᱞᱟᱹᱭᱫᱟ ᱡᱮ ᱵᱚᱞᱮ ᱤᱧ ᱫᱚᱠᱚ ᱯᱷᱟᱸᱥᱟᱣ ᱟᱠᱟᱫᱤᱧᱟ, ᱱᱚᱣᱟ ᱯᱤᱪᱷᱚᱱ ᱨᱮ ᱟᱹᱰᱤ ᱢᱟᱨᱟᱝ ᱥᱚᱲᱚᱡᱚᱱᱛᱨᱚ ᱢᱮᱱᱟᱜᱼᱟ, ᱟᱹᱰᱤ ᱢᱟᱨᱟᱝ ᱠᱷᱮᱞᱳᱰ ᱢᱮᱱᱟᱜᱼᱟ᱾ ᱥᱯᱚᱥᱴᱚ ᱠᱞᱤᱭᱟᱨ ᱡᱟᱵ ᱩᱱᱤ ᱡᱮᱦᱮᱞ ᱠᱚ ᱥᱟᱵ ᱤᱫᱤᱭᱮᱫᱮ ᱠᱟᱱ ᱛᱟᱦᱮᱱᱟ, ᱩᱱ ᱚᱠᱛᱚ ᱨᱮ ᱱᱟᱦᱟᱜ ᱮ ᱞᱟᱹᱭᱮᱫ ᱠᱟᱱᱟ᱾ ᱛᱚ ᱵᱚᱭᱦᱟ ᱠᱚ, ᱦᱚᱸᱜᱼᱚᱭ ᱡᱮ ᱪᱷᱟᱹᱛᱤᱠ ᱡᱟᱹᱛ ᱟᱠᱚᱣᱟᱜ ᱡᱟᱵ ᱛᱟᱠ ᱱᱮᱭᱟᱭ ᱵᱟᱠᱚ ᱧᱟᱢ ᱮᱫᱟ, ᱛᱟᱵ ᱛᱟᱠ ᱟᱠᱚᱣᱟᱜ ᱞᱟᱹᱲᱦᱟᱹᱭ ᱡᱟᱦᱟᱸ ᱠᱟᱱᱟ, ᱵᱟᱝ ᱠᱚ ᱟᱲᱟᱜ ᱜᱤᱰᱤ ᱠᱟᱜ ᱠᱟᱱᱟ᱾ ᱡᱩᱜᱽ ᱡᱩᱜᱽ ᱡᱚᱱᱚᱢ ᱡᱚᱱᱚᱢ ᱩᱱᱠᱩ ᱠᱚ ᱫᱤᱥᱟᱹ ᱫᱚᱦᱚ ᱠᱟᱜ ᱠᱟᱱᱟ᱾ ᱢᱮᱱᱠᱷᱟᱱ ᱟᱵᱚ ᱥᱟᱱᱛᱟᱞ ᱦᱚᱯᱚᱱ ᱥᱟᱶᱛᱮ ᱱᱚᱝᱠᱟ ᱫᱩᱨᱜᱷᱚᱴᱚᱱ ᱜᱷᱚᱴᱟᱜ ᱠᱟᱱᱟ, ᱢᱮᱱᱠᱷᱟᱱ ᱟᱵᱚ ᱫᱚ ᱜᱟᱯᱟ ᱞᱮᱱᱠᱷᱟᱡ ᱜᱮᱵᱚᱱ ᱦᱤᱲᱤᱧᱟ ᱟᱵᱚ ᱥᱟᱶᱛᱮ ᱪᱮᱫ ᱜᱷᱚᱴᱟᱣ ᱠᱟᱱᱟ᱾ ᱵᱩᱡᱷᱟᱹᱣ ᱫᱟᱯᱮ? ᱛᱚᱵᱮ ᱵᱤᱨᱵᱷᱩᱢ ᱡᱮᱞᱟ ᱨᱮ ᱡᱟᱦᱟᱸ ᱜᱷᱚᱴᱚᱱᱟᱴᱟ ᱜᱷᱚᱴᱟᱣ ᱞᱮᱱᱟ ᱟᱵᱚᱨᱮᱱ ᱵᱟᱦᱟ ᱢᱟᱹᱭ ᱛᱤᱨᱞᱟᱹ ᱦᱚᱯᱚᱱ ᱥᱟᱶᱛᱮ, ᱚᱱᱟ ᱦᱚᱸ ᱱᱟᱦᱟᱜ ᱵᱚᱱ ᱦᱤᱲᱤᱧ ᱪᱩᱠᱟᱹᱣ ᱠᱟᱜ ᱜᱮᱭᱟ᱾ ᱛᱚ ᱤᱧ ᱢᱮᱱᱟ ᱱᱚᱣᱟ ᱜᱮ, ᱡᱮ ᱵᱚᱞᱮ ᱵᱟᱝᱜᱟᱞᱤ ᱠᱮᱥ ᱡᱩᱫᱤ ᱠᱚ ᱨᱤᱳᱯᱮᱱ ᱮᱫ ᱠᱟᱱ ᱠᱷᱟᱡ, ᱟᱨ ᱡᱩᱫᱤ ᱩᱱᱠᱩ ᱟᱥᱟᱢᱤ ᱡᱟᱦᱟᱸᱭ ᱠᱟᱱᱟ ᱠᱚ ᱥᱟᱡᱟ ᱠᱚ ᱮᱢ ᱫᱟᱲᱮ ᱠᱚ ᱠᱟᱱ ᱠᱷᱟᱡ, ᱡᱟᱦᱟᱸᱭ ᱱᱚᱣᱟ ᱨᱮ ᱤᱱᱵᱷᱚᱞᱵᱷ ᱠᱟᱛᱮ ᱠᱮᱥ ᱫᱟᱵᱟᱣ ᱥᱮᱱᱟᱜ, ᱠᱮᱥ ᱱᱚᱨᱢᱟᱞ ᱥᱮᱱᱟᱜ, ᱠᱮᱥ ᱫᱩᱨᱵᱚᱞ ᱥᱮᱱᱟᱜ ᱠᱚ ᱪᱮᱥᱴᱟᱭᱮᱫᱟ, ᱥᱮᱸᱫᱽᱨᱟ ᱧᱟᱢ ᱠᱟᱛᱮ, ᱥᱮᱸᱫᱽᱨᱟ ᱛᱩᱫ ᱠᱟᱛᱮ ᱩᱱᱠᱩ ᱦᱚᱸ ᱨᱤᱛᱤᱢᱚᱛᱚᱱ ᱵᱷᱟᱵᱮ ᱥᱟᱡᱟ ᱮᱢ ᱟᱠᱚ ᱡᱟᱹᱨᱩᱲ ᱠᱟᱱᱟ᱾ ᱛᱮᱦᱮᱧ ᱟᱨᱡᱤ ᱠᱚᱨ ᱨᱮ ᱡᱟᱦᱟᱸ ᱜᱷᱚᱴᱚᱱᱟᱴᱟ ᱜᱷᱚᱴᱟᱣ ᱞᱮᱱᱟ, ᱥᱮᱢ ᱴᱩ ᱥᱮᱢ ᱱᱚᱣᱟ ᱵᱤᱨᱵᱷᱩᱢ ᱡᱮᱞᱟ ᱨᱮ ᱟᱵᱚᱨᱮᱱ ᱠᱩᱸᱭᱰᱤ ᱢᱤᱨᱩ ᱵᱟᱦᱟ ᱠᱤᱥᱠᱩᱣᱟᱜ ᱦᱚᱸ ᱫᱩᱨᱜᱷᱚᱴᱚᱱᱟ ᱜᱷᱚᱴᱟᱣ ᱞᱮᱱᱟ, ᱟᱯᱮ ᱯᱮ ᱵᱟᱲᱟᱭ ᱜᱮᱭᱟ᱾ ᱛᱚᱵᱮ ᱵᱟᱝᱜᱟᱞᱤ ᱡᱩᱫᱤ ᱠᱮᱥ ᱨᱤᱳᱯᱮᱱ ᱠᱟᱛᱮ ᱡᱩᱫᱤ ᱚᱱᱟ ᱠᱮᱥ ᱪᱟᱹᱞᱩ ᱠᱚ ᱢᱮᱱ ᱨᱩᱣᱟᱹᱲ ᱮᱫᱟ, ᱥᱟᱡᱟ ᱮᱢ ᱠᱚ ᱢᱮᱱ ᱮᱫᱟ ᱩᱱᱠᱩ ᱢᱩᱡᱽᱨᱤᱢ, ᱢᱮᱱᱠᱷᱟᱱ ᱟᱵᱚ ᱪᱮᱫᱟᱜ ᱵᱟᱵᱚᱱ ᱫᱟᱲᱮᱭᱟᱜᱼᱟ? ᱟᱵᱚ ᱦᱚᱸᱵᱚᱱ ᱫᱟᱲᱮᱭᱟᱜᱼᱟ᱾ ᱚᱱᱟ ᱡᱟᱦᱟᱸ ᱠᱮᱥ ᱠᱟᱱᱟ ᱪᱟᱞᱟᱣᱮᱱ ᱵᱚᱪᱷᱚᱨ ᱨᱮᱱᱟᱜ ᱵᱟᱦᱟ ᱠᱤᱥᱠᱩᱣᱟᱜ ᱠᱮᱥ, ᱚᱱᱟ ᱠᱮᱥ ᱟᱵᱚ ᱨᱤᱳᱯᱮᱱ ᱟᱵᱚᱱ᱾ ᱟᱨ ᱡᱟᱦᱟᱸᱭ ᱡᱟᱦᱟᱸᱭ ᱱᱚᱣᱟ ᱨᱮ ᱡᱚᱲᱤᱛᱚ ᱢᱮᱱᱟᱜ ᱠᱚᱣᱟ, ᱥᱮ ᱩᱱᱤ ᱡᱟᱦᱟᱸᱭ ᱢᱚᱱᱳᱡᱽ ᱯᱟᱞ ᱢᱮᱱᱟᱭᱟ ᱟᱥᱟᱢᱤ, ᱤᱢᱤᱰᱤᱭᱮᱴᱞᱤ ᱡᱮᱢᱚᱱ ᱩᱱᱤᱭᱟᱜ ᱯᱷᱟᱹᱥᱤ ᱦᱩᱭᱩᱜ ᱛᱟᱭ ᱢᱟ, ᱟᱨ ᱩᱱᱤ ᱥᱟᱶ ᱥᱟᱶᱛᱮ ᱚᱠᱚᱭ ᱠᱚᱠᱚ ᱛᱟᱦᱮᱸ ᱠᱟᱱᱟ ᱩᱱᱠᱩ ᱦᱚᱸ ᱥᱮᱸᱫᱽᱨᱟ ᱛᱩᱫ ᱠᱟᱛᱮ ᱥᱟᱡᱟ ᱮᱢᱟ ᱠᱚ ᱡᱟᱹᱨᱩᱲ ᱠᱟᱱ ᱜᱮᱭᱟ᱾ ᱟᱹᱰᱤ ᱛᱮ ᱫᱩᱠ ᱟᱨ ᱵᱷᱟᱵᱽᱱᱟ ᱵᱩᱡᱷᱟᱹᱜ ᱠᱟᱱᱟ ᱱᱚᱣᱟ ᱠᱚ ᱠᱟᱛᱷᱟ ᱜᱟᱞᱢᱟᱨᱟᱣ ᱠᱟᱛᱮ᱾ ᱟᱵᱚ ᱱᱤᱛ ᱦᱚᱸ ᱛᱷᱤᱨ ᱛᱷᱟᱨ ᱢᱮᱱᱟᱜ ᱵᱚᱱᱟ᱾ ᱡᱚᱛᱚ ᱠᱷᱚᱱ ᱢᱟᱨᱟᱝ ᱜᱟᱹᱞᱛᱤ ᱟᱵᱚᱣᱟᱜ ᱠᱟᱱᱟ ᱱᱚᱣᱟ ᱜᱮ, ᱟᱵᱚ ᱡᱟᱦᱟᱱ ᱠᱟᱛᱷᱟ ᱜᱮ ᱟᱹᱰᱤ ᱩᱥᱟᱹᱨᱟ ᱵᱚᱱ ᱦᱤᱲᱤᱧ ᱵᱟᱲᱟ ᱜᱚᱫᱟ᱾ ᱪᱮᱫᱟᱜ ᱵᱚᱱ ᱦᱤᱲᱤᱧᱟ ᱵᱷᱟᱹᱭ? ᱫᱤᱠᱩ ᱪᱷᱟᱹᱛᱤᱠ ᱧᱮᱞ ᱠᱚᱯᱮ, ᱡᱩᱜᱽ ᱡᱩᱜᱽ ᱡᱚᱱᱚᱢ ᱡᱚᱱᱚᱢ ᱨᱮ ᱡᱟᱦᱟᱸ ᱜᱷᱚᱴᱚᱱᱟᱴᱟ ᱜᱷᱚᱴᱟᱣ ᱟᱠᱟᱱᱟ, ᱚᱱᱟ ᱠᱟᱛᱷᱟ ᱫᱤᱥᱟᱹ ᱩᱨᱤᱡ ᱠᱟᱛᱮ ᱛᱮᱦᱮᱧ ᱜᱟᱯᱟ ᱠᱚ ᱠᱟᱹᱢᱤᱭᱮᱫᱟ ᱠᱚ᱾ ᱡᱩᱫᱤ ᱩᱱᱠᱩ ᱠᱚ ᱠᱟᱹᱢᱤ ᱫᱟᱲᱮᱭᱟᱜᱼᱟ, ᱛᱟᱦᱞᱮ ᱟᱵᱚ ᱵᱟᱵᱚᱱ ᱫᱟᱲᱮᱭᱟᱜᱼᱟ ᱪᱮᱫᱟᱜ? ᱛᱮᱦᱮᱧ ᱵᱟᱝᱜᱟᱞ ᱯᱚᱱᱚᱛ ᱨᱮ ᱢᱩᱠᱷᱭᱚᱢᱚᱱᱛᱨᱤ ᱟᱹᱜᱩ ᱠᱮᱫᱮᱭᱟ ᱚᱠᱚᱭ? ᱟᱵᱚ ᱥᱟᱱᱛᱷᱟᱞ ᱥᱟᱶᱛᱮ ᱵᱟᱝᱜᱟᱞᱤ ᱢᱮᱥᱟᱣ ᱠᱟᱛᱮ ᱟᱵᱚ ᱵᱚᱱ ᱟᱹᱜᱩ ᱠᱟᱫᱮᱭᱟ᱾ ᱛᱮᱦᱮᱧ ᱡᱩᱫᱤ ᱟᱵᱚ ᱱᱮᱭᱟᱭ ᱵᱟᱵᱚᱱ ᱧᱟᱢᱟ, ᱵᱤᱪᱟᱹᱨ ᱵᱟᱵᱚᱱ ᱧᱟᱢᱟ, ᱛᱟᱦᱞᱮ ᱪᱮᱫ ᱨᱮᱱᱟᱜ ᱥᱚᱨᱠᱟᱨ ᱵᱷᱟᱹᱭ? ᱟᱵᱚᱣᱟᱜ ᱠᱟᱛᱷᱟ ᱵᱟᱭ ᱟᱸᱡᱚᱢᱟ᱾ ᱪᱮᱫᱟᱜ ᱵᱟᱭ ᱟᱸᱡᱚᱢᱟ? ᱟᱸᱡᱚᱢ ᱞᱟᱜᱟᱣ ᱮᱭᱟ᱾ ᱢᱚᱡᱽᱵᱩᱨᱤ ᱠᱟᱛᱮ, ᱵᱟᱫᱽᱫᱷᱚ ᱠᱟᱛᱮ ᱟᱵᱚᱣᱟᱜ ᱠᱟᱛᱷᱟ ᱫᱚᱦᱚ ᱞᱟᱜᱟᱣ ᱮᱭᱟ, ᱟᱸᱡᱚᱢ ᱞᱟᱜᱟᱣ ᱮᱭᱟ᱾ ᱟᱵᱚᱣᱟᱜ ᱡᱟᱦᱟᱸ ᱵᱟᱦᱟ ᱠᱤᱥᱠᱩ, ᱟᱵᱚᱨᱮᱱ ᱠᱩᱸᱭᱰᱤ ᱢᱤᱨᱩᱣᱟᱜ ᱡᱟᱦᱟᱸ ᱠᱮᱥ ᱠᱟᱱᱟ, ᱛᱚᱫᱚᱱᱛᱚ ᱡᱮᱢᱚᱱ ᱦᱩᱭᱩᱜᱚᱜ, ᱫᱚᱵᱟᱨᱟ ᱨᱤᱯᱤᱴ ᱡᱮᱢᱚᱱ ᱚᱱᱟ ᱡᱟᱦᱟᱸ ᱠᱮᱥ ᱠᱟᱱᱟ, ᱨᱤᱳᱯᱮᱱ ᱡᱮᱱᱚ ᱦᱩᱭᱩᱜᱚᱜ, ᱟᱨ ᱚᱱᱟ ᱠᱮᱥ ᱨᱮ ᱚᱠᱚᱭ ᱠᱚ ᱤᱱᱵᱷᱚᱞᱵᱷ ᱢᱮᱱᱟᱜ ᱠᱚᱣᱟ, ᱥᱟᱶᱛᱮ ᱢᱚᱱᱳᱡᱽ ᱯᱟᱞ ᱡᱟᱦᱟᱸ ᱠᱟᱱᱟᱭ ᱟᱨᱳᱯᱤ, ᱟᱥᱟᱢᱤ, ᱩᱱᱤᱭᱟᱜ ᱡᱮᱢᱚᱱ ᱥᱟᱡᱟ ᱦᱩᱭᱩᱜᱚᱜ ᱢᱟ, ᱟᱵᱚ ᱱᱤᱭᱟᱹ ᱜᱮᱵᱚᱱ ᱠᱷᱚᱡᱚᱜ ᱠᱟᱱᱟ᱾ ᱛᱚ ᱪᱚᱞᱚ ᱮᱱᱠᱷᱟᱱ ᱜᱟᱛᱮ ᱠᱚ, ᱱᱚᱣᱟ ᱠᱚ ᱪᱮᱛᱟᱱ ᱛᱮ ᱟᱯᱮ ᱡᱟᱦᱟᱱᱟᱜ ᱚᱯᱤᱱᱤᱭᱚᱱ ᱨᱟᱭ ᱛᱟᱦᱮᱱᱟ, ᱱᱤᱭᱟᱹ ᱛᱮ ᱱᱟᱦᱟᱜ ᱠᱚᱢᱮᱱᱴ ᱢᱟᱫᱽᱫᱷᱚᱢ ᱛᱮ ᱵᱟᱲᱟᱭ ᱦᱚᱪᱚᱧ ᱛᱟᱵᱚᱱ ᱯᱮ, ᱴᱷᱤᱠ ᱜᱮᱭᱟ? ᱪᱚᱞᱚ ᱛᱟᱦᱞᱮ ᱵᱷᱤᱰᱤᱭᱳᱧ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾